ᱪᱮᱫᱟᱜ ᱪᱚᱞᱤᱧ ᱵᱟᱯᱞᱟᱭᱮᱱ? ᱵᱟᱹᱞᱤᱧ ᱵᱟᱯᱞᱟ ᱠᱷᱟᱱ ᱠᱟᱹᱢᱤ ᱵᱟᱝ ᱱᱚᱝᱠᱟ ᱠᱟᱹᱢᱤ ᱵᱟᱭ ᱦᱩᱭᱩᱜ᱾ ᱯᱟᱨᱠᱚᱢ ᱞᱮ ᱤᱫᱤᱭᱮᱫ ᱛᱚ, ᱚᱱᱟ ᱠᱷᱟᱹᱛᱤᱨ ᱠᱩᱞᱦᱤ ᱛᱮ ᱵᱟᱞᱮ ᱪᱟᱞᱟᱜ ᱠᱟᱱᱟ᱾ ᱟᱢᱲᱟ ᱵᱤᱞᱤ᱾ ᱛᱚ ᱡᱚᱦᱟᱨ ᱜᱮ ᱥᱟᱱᱟᱢ ᱠᱚ, ᱤᱧ ᱥᱟᱜᱮᱱ ᱟᱨ ᱥᱟᱜᱮᱱ ᱥᱮᱛᱮᱞ ᱵᱞᱚᱜᱥ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ᱾ ᱟᱨ ᱛᱮᱦᱮᱧ ᱠᱟᱱᱟ 13 ᱛᱟᱹᱨᱤᱠᱷ ᱟᱨ ᱱᱤᱛᱚᱜ ᱴᱟᱭᱤᱢ ᱦᱩᱭᱩᱜ ᱠᱟᱱᱟ ᱥᱮᱛᱟᱜ ᱨᱮᱱᱟᱜ 9 ᱵᱟᱡᱮ᱾ ᱟᱨ ᱤᱧ ᱫᱚ ᱱᱤᱛᱚᱜ ᱜᱮ ᱫᱟᱠᱟᱧ ᱡᱚᱢ ᱠᱮᱜᱼᱟ᱾ ᱛᱚ ᱛᱮᱦᱮᱧ ᱫᱚ ᱥᱮᱛᱟᱜ ᱨᱮᱜᱮ ᱫᱟᱠᱟᱧ ᱡᱚᱢ ᱠᱮᱜᱼᱟ᱾ ᱛᱚ ᱛᱮᱦᱮᱧ ᱫᱚ ᱠᱟᱹᱴᱤᱡ ᱨᱩᱣᱟᱹ ᱨᱩᱣᱟᱹ ᱜᱤᱧ ᱵᱩᱡᱷᱟᱹᱣᱮᱜᱼᱟ, ᱛᱚ ᱚᱱᱟ ᱠᱷᱟᱹᱛᱤᱨ ᱥᱮᱛᱟᱜ ᱨᱮ ᱫᱟᱠᱟᱧ ᱡᱚᱢ ᱠᱮᱜᱼᱟ᱾ ᱟᱨ ᱵᱮᱥ ᱜᱮ ᱵᱟᱹᱧ ᱵᱩᱡᱷᱟᱹᱣᱮᱜᱼᱟ ᱛᱮᱦᱮᱧ ᱧᱤᱫᱟᱹ ᱠᱷᱚᱱᱟᱜ, ᱢᱟᱱᱮ ᱞᱚᱞᱚ ᱞᱚᱞᱚ ᱜᱮ ᱞᱚᱞᱚᱜ ᱠᱟᱹᱱᱟᱹᱧ ᱟᱨ ᱨᱟᱵᱟᱝ ᱤᱧ ᱠᱟᱱᱟ ᱫᱚᱢᱮ᱾ ᱦᱮᱸ? ᱪᱮᱫ? ᱵᱮᱥ ᱵᱟᱹᱧ ᱵᱩᱡᱷᱟᱹᱣᱮᱜᱼᱟ᱾ ᱟᱫᱚ ᱛᱮᱦᱮᱧ ᱦᱟᱸᱜ ᱪᱮᱫ ᱪᱤᱠᱟᱹ ᱦᱩᱭᱩᱜ ᱠᱟᱱᱟ ᱛᱮᱦᱮᱧ? ᱛᱮᱦᱮᱧ ᱢᱟ ᱵᱟᱹᱫᱽ ᱪᱟᱞᱟᱜ ᱞᱮ ᱞᱟᱹᱭᱮᱫ ᱛᱟᱦᱮᱱᱟ, ᱛᱮᱦᱮᱧ ᱦᱩᱲᱩ ᱞᱮ ᱟᱹᱜᱩᱭᱟ ᱛᱮᱦᱮᱧ ᱠᱷᱚᱱᱟᱜ, ᱟᱨ ᱜᱟᱱᱚᱜ ᱠᱟᱱᱟ ᱥᱮ ᱵᱟᱝᱟ? ᱛᱚ ᱵᱟᱹᱦᱩ ᱛᱟᱹᱠᱤᱱ ᱜᱮ ᱦᱟᱸᱜ ᱠᱤᱱ ᱫᱤᱯᱤᱞ ᱟᱹᱜᱩᱭᱟ᱾ ᱛᱚ ᱤᱧ ᱫᱚ ᱠᱷᱟᱹᱞᱤ ᱜᱚᱲᱚ ᱠᱤᱱ ᱢᱤᱛᱟᱹᱧ ᱠᱟᱱᱟ, ᱞᱟᱹᱭᱮᱫ ᱠᱤᱱ ᱫᱤᱯᱤᱞ ᱟᱹᱞᱤᱧ ᱢᱮ, ᱵᱟᱹᱞᱤᱧ ᱫᱤᱯᱤᱞ ᱫᱟᱲᱮᱭᱟᱜᱼᱟ᱾ ᱛᱚ ᱤᱧ ᱦᱟᱸᱜ ᱤᱧ ᱪᱟᱞᱟᱜ ᱠᱟᱱᱟ ᱥᱮ ᱵᱟᱝᱟ, ᱚᱱᱟ ᱜᱮ ᱦᱟᱸᱜ ᱦᱟᱯᱮ ᱧᱮᱞ ᱦᱩᱭᱩᱜᱼᱟ᱾ ᱵᱟᱵᱟ ᱢᱟᱭ ᱞᱟᱹᱭᱮᱫ ᱛᱟᱦᱮᱱᱟ ᱛᱮᱦᱮᱧ ᱜᱮᱵᱚ ᱟᱹᱜᱩᱭᱟ ᱟᱨ ᱛᱮᱦᱮᱧ ᱠᱷᱚᱱ ᱜᱮ ᱫᱟᱞ ᱵᱚ ᱥᱴᱟᱨᱴᱟ᱾ ᱟᱫᱚ ᱦᱟᱯᱮ ᱪᱮᱫ ᱪᱤᱠᱟᱹᱜ ᱠᱟᱱᱟ, ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ ᱦᱟᱸᱜ᱾ ᱵᱟᱹᱦᱩ ᱫᱚ ᱫᱟᱠᱟ ᱡᱚᱢᱮ ᱪᱷᱩᱴᱟᱹᱣ ᱟᱠᱟᱱ ᱜᱮᱭᱟ᱾ ᱤᱧ ᱫᱚ ᱱᱚᱜᱼᱚᱭ ᱤᱧ ᱡᱚᱢ ᱠᱮᱜᱼᱟ, ᱤᱧᱟᱹᱜ ᱫᱟᱠᱟ ᱵᱟᱹᱴᱤ ᱫᱚ ᱱᱚᱜᱼᱚᱭ ᱩᱱᱤ ᱫᱚ ᱡᱚᱢᱮᱜᱼᱟ, ᱪᱟᱵᱟ ᱟᱠᱟᱫᱼᱟᱭ᱾ ᱟᱹᱞᱩ ᱞᱮ ᱩᱛᱩ ᱟᱠᱟᱫ ᱛᱮᱦᱮᱧ ᱫᱚ, ᱟᱹᱞᱩ ᱵᱷᱟᱡᱟ᱾ ᱟᱨ ᱱᱩᱭ ᱫᱚ ᱱᱚᱛᱮ ᱠᱷᱚᱱᱮ ᱠᱚᱭᱚᱜ ᱟᱠᱟᱫ, ᱫᱩᱲᱩᱵ ᱟᱠᱟᱱᱟ᱾ ᱱᱩᱭ ᱫᱚ ᱪᱮᱫ ᱮᱢ ᱠᱚᱭᱚᱜ ᱠᱮᱜᱼᱟ? ᱛᱤ ᱫᱟᱠᱟ ᱵᱤᱱ ᱡᱚᱢ ᱠᱮᱫ ᱫᱚ, ᱵᱟᱹᱵᱤᱱ ᱱᱩᱭ ᱫᱚ ᱫᱟᱠᱟᱭ ᱡᱚᱢ ᱠᱮᱜᱼᱟ, ᱢᱟᱲᱟᱝ ᱨᱮ ᱡᱚᱢ ᱟᱠᱟᱫ ᱛᱮᱦᱮᱧ ᱫᱚ᱾ ᱦᱚᱸ, ᱵᱟᱹᱵᱤᱱ ᱦᱟᱹᱴᱤᱧᱟᱫ ᱞᱤᱧᱟ, ᱱᱚᱰᱮ ᱞᱤᱧ ᱫᱩᱲᱩᱵ ᱞᱮᱱ ᱛᱟᱦᱮᱱᱟ᱾ ᱢᱟᱲᱟᱝ ᱨᱮ ᱡᱚᱢ ᱟᱠᱟᱫ ᱛᱟᱦᱮᱱ ᱫᱚ, ᱞᱟᱹᱭ ᱦᱚᱸ ᱵᱟᱭ ᱞᱟᱹᱭ ᱟᱠᱟᱫ ᱡᱮ ᱫᱟᱠᱟ ᱵᱚᱱ ᱡᱚᱢᱟ᱾ ᱛᱚ ᱵᱟᱹᱫᱽ ᱪᱟᱞᱟᱜ ᱦᱩᱭᱩᱜ ᱜᱮᱛᱤᱧᱟ, ᱱᱩᱠᱤᱱ ᱵᱟᱹᱠᱤᱱ ᱵᱟᱛᱟᱣᱟ, ᱞᱟᱹᱭᱮᱫ ᱠᱤᱱ ᱨᱩᱣᱟᱹᱜ ᱠᱟᱱ ᱨᱮᱦᱚᱸᱢ ᱪᱟᱞᱟᱜ ᱦᱩᱭᱩᱜ ᱜᱮᱛᱟᱢᱟ᱾ ᱟᱫᱚ ᱪᱮᱫ ᱤᱧ ᱪᱤᱠᱟᱹᱭᱟ? ᱛᱚ ᱦᱩᱲᱩ ᱢᱟ ᱟᱹᱜᱩ ᱦᱩᱭᱩᱜ ᱜᱮᱭᱟ ᱥᱮ᱾ ᱟᱫᱚ ᱞᱟᱹᱭᱮᱫ ᱠᱤᱱ ᱨᱩᱣᱟᱹᱜ ᱨᱮᱦᱚᱸᱢ ᱴᱷᱤᱠ ᱜᱮᱭᱟ, ᱞᱮ ᱯᱟᱨᱠᱚᱢ ᱵᱚᱨᱚᱢ ᱞᱤᱧ ᱤᱫᱤᱭᱟᱢᱟ, ᱱᱩᱭ ᱯᱟᱨᱠᱚᱢ ᱤᱫᱤᱭᱮᱫᱼᱟ ᱱᱚᱣᱟ ᱠᱚᱨᱮ᱾ ᱞᱮ ᱯᱟᱨᱠᱚᱢᱤᱧ ᱤᱫᱤᱭᱟᱢᱟ ᱵᱚᱨᱚᱢ, ᱞᱮ ᱮᱱᱛᱮ ᱨᱮᱦᱚᱸ ᱪᱟᱞᱟᱜ ᱢᱮ, ᱞᱮ ᱟᱢ ᱜᱤᱛᱤᱡ ᱠᱚᱜ ᱢᱮ ᱵᱚᱨᱚᱢ, ᱞᱮ ᱟᱢ ᱟᱹᱞᱤᱧ ᱞᱤᱧ ᱫᱤᱯᱤᱞᱟ ᱟᱨ ᱚᱸᱰᱮ ᱜᱤᱛᱤᱡ ᱦᱟᱛᱟᱲ ᱠᱚᱜ ᱢᱮ, ᱞᱟᱹᱭᱮᱫ ᱠᱤᱱ᱾ ᱟᱹᱜᱩ, ᱢᱟᱱᱮ ᱟᱹᱠᱤᱱ ᱚᱲᱟᱜ ᱠᱤᱱ ᱦᱤᱡᱩᱜᱼᱟ ᱟᱨ ᱤᱧ ᱫᱚ ᱚᱸᱰᱮᱧ ᱜᱤᱛᱤᱡ, ᱦᱳᱭ, ᱤᱱᱟᱹᱜ ᱛᱟᱨᱛᱮ ᱤᱧ ᱚᱸᱰᱮᱧ ᱯᱟᱨᱠᱚᱢ ᱨᱤᱧ ᱟᱨᱟᱢ ᱦᱟᱛᱟᱲᱟ᱾ ᱟᱨ ᱟᱹᱠᱤᱱ ᱡᱚᱠᱷᱚᱱ ᱠᱤᱱ ᱥᱮᱱᱚᱜᱼᱟ ᱟᱨ ᱵᱮᱨᱮᱫ ᱠᱟᱛᱮ ᱟᱨᱤᱧ ᱫᱤᱯᱤᱞ ᱟᱹᱠᱤᱱᱟ᱾ ᱚᱱᱠᱟᱭᱮᱫ ᱠᱤᱱ ᱱᱩᱠᱤᱱ᱾ ᱧᱮᱞᱮᱫ ᱠᱤᱱᱟ ᱯᱮ ᱱᱩᱠᱤᱱᱟᱜ ᱵᱩᱨᱫᱷᱤ ᱛᱟᱹᱠᱤᱱ᱾ ᱨᱩᱣᱟᱹᱜ ᱦᱚᱸ ᱵᱟᱹᱠᱤᱱ ᱵᱟᱛᱟᱣᱟ᱾ ᱟᱨ ᱞᱚᱜᱚᱱ ᱦᱩᱭᱩᱜᱼᱟ ᱤᱱᱟᱹ ᱫᱚ᱾ ᱞᱮᱠᱤᱱ ᱞᱚᱜᱚᱱ ᱵᱚ ᱯᱩᱨᱟᱹᱣᱟ, ᱵᱟᱠᱷᱟᱱ ᱫᱚ ᱵᱟᱭ ᱜᱟᱱᱚᱜᱼᱟ᱾ ᱫᱤᱯᱤᱞ ᱟᱹᱞᱤᱧ ᱠᱷᱟᱱ ᱫᱚ ᱰᱷᱮᱨ ᱰᱷᱮᱨ ᱞᱤᱧ ᱟᱹᱜᱩᱭᱟ, ᱵᱟᱠᱷᱟᱱ ᱫᱚ ᱟᱹᱞᱤᱧ ᱛᱮᱫᱚ ᱪᱮᱫ ᱞᱮᱠᱟ ᱞᱤᱧ ᱫᱟᱲᱮᱭᱟᱜᱼᱟ? ᱠᱟᱹᱡ ᱠᱟᱹᱡ ᱞᱤᱧ ᱫᱤᱯᱤᱞᱟ᱾ ᱟᱫᱚ ᱪᱮᱫ, ᱟᱹᱰᱤ ᱢᱩᱥᱠᱤᱞ ᱨᱮ ᱱᱚᱜᱼᱚ ᱱᱚᱝᱠᱟ ᱠᱟᱹᱢᱤ ᱦᱩᱭᱩᱜ ᱠᱟᱱᱟ᱾ ᱵᱟᱯᱞᱟ ᱠᱟᱛᱮ ᱫᱚ ᱱᱚᱜᱼᱚ ᱱᱚᱝᱠᱟ ᱨᱩᱣᱟᱹ ᱨᱮᱦᱚᱸ ᱵᱟᱠᱚ ᱵᱟᱛᱟᱣᱟ᱾ ᱪᱮᱫᱟᱜ ᱮᱢ ᱵᱟᱯᱞᱟᱭᱮᱱᱟ? ᱪᱮᱫᱟᱜ ᱵᱟᱯᱞᱟᱭᱮᱱᱟ? ᱢᱟᱲᱟᱝ ᱨᱮ ᱵᱟᱢ ᱩᱭᱦᱟᱹᱨ ᱜᱮᱭᱟ ᱥᱮ, ᱠᱟᱹᱢᱤ ᱦᱩᱭᱩᱜ ᱛᱤᱧᱟᱹ ᱦᱟᱸᱜ᱾ ᱟᱹᱵᱤᱱ ᱵᱟᱹᱵᱤᱱ ᱩᱭᱦᱟᱹᱨᱮᱜᱼᱟ ᱚᱱᱟ, ᱡᱮ ᱨᱩᱣᱟᱹᱜ ᱠᱟᱹᱱᱟᱹᱧ ᱢᱮᱱᱛᱮ? ᱟᱪᱪᱷᱟ, ᱟᱹᱞᱤᱧ ᱦᱚᱸ, ᱟᱸᱡᱚᱢ, ᱟᱹᱞᱤᱧ ᱦᱚᱸ ᱪᱮᱫᱟᱜ ᱪᱚᱞᱤᱧ ᱵᱟᱯᱞᱟᱭᱮᱱ? ᱵᱟᱹᱞᱤᱧ ᱵᱟᱯᱞᱟ ᱠᱷᱟᱱ ᱠᱟᱹᱢᱤ ᱵᱟᱝ ᱱᱚᱝᱠᱟ ᱠᱟᱹᱢᱤ ᱵᱟᱭ ᱦᱩᱭ ᱠᱚᱜ ᱛᱟᱹᱞᱤᱧᱟ᱾ ᱟᱹᱞᱤᱧ ᱢᱟ ᱦᱟᱢᱟᱞ ᱟᱪᱪᱷᱟ, ᱴᱷᱤᱠ ᱜᱮᱭᱟ, ᱪᱚ, ᱤᱫᱤ ᱢᱮ᱾ ᱪᱚᱞᱚ, ᱟᱫᱚ ᱫᱤᱯᱤᱞ ᱢᱮ ᱯᱟᱨᱠᱚᱢ᱾ ᱵᱟᱹᱞᱤᱥ ᱠᱚ ᱵᱟᱹᱵᱤᱱ ᱤᱫᱤᱭᱤᱧᱟ? ᱵᱟᱠᱷᱟᱱ ᱪᱮᱫ ᱤᱧ ᱵᱟᱹᱞᱤᱥᱟ? ᱦᱮᱸ? ᱪᱚᱞᱚ, ᱟᱫᱚ ᱪᱟᱞᱟᱣ ᱩᱛᱟᱹᱨ ᱱᱟᱞᱮ᱾ ᱱᱩᱠᱤᱱ ᱛᱚᱨᱟ ᱱᱚᱜᱼᱚᱭ ᱤᱧ ᱵᱟᱠᱷᱨᱟ ᱯᱟᱨᱠᱚᱢ ᱤᱫᱤᱭᱮᱫᱼᱟ ᱱᱩᱭ᱾ ᱟᱨ ᱱᱩᱭ ᱫᱚ ᱱᱚᱰᱮ ᱤᱧ ᱵᱟᱠᱷᱨᱟ ᱵᱟᱹᱞᱤᱥ ᱮ ᱥᱟᱢᱵᱟᱣ ᱱᱚᱰᱮ ᱡᱷᱚᱞᱟ ᱨᱮ ᱛᱟᱹᱠᱤᱭᱟᱹ᱾ ᱵᱟᱠᱷᱟᱱ ᱜᱤᱛᱤᱡ, ᱮᱠᱷᱮᱱ ᱨᱩᱠᱩ ᱨᱮ ᱜᱤᱛᱤᱡ ᱦᱩᱭᱩᱜ ᱛᱤᱧᱟᱹ ᱥᱮ᱾ ᱱᱚᱝᱠᱟ ᱛᱮᱞᱮ ᱪᱟᱞᱟᱜ ᱠᱟᱱᱟ, ᱵᱟᱲᱜᱮ ᱵᱟᱲᱜᱮ ᱛᱮᱞᱮ ᱪᱟᱞᱟᱜ ᱠᱟᱱᱟ᱾ ᱥᱮ ᱫᱤᱯᱤᱞ ᱢᱮ ᱯᱟᱨᱠᱚᱢ ᱫᱚ, ᱴᱮᱣᱮᱧ ᱟᱠᱟᱱᱟ᱾ ᱵᱟᱢ ᱫᱤᱯᱤᱞᱟ? ᱵᱟᱲᱜᱮ ᱵᱟᱲᱜᱮ ᱛᱮᱞᱮ ᱪᱟᱞᱟᱜ ᱠᱟᱱᱟ᱾ ᱱᱚᱛᱮ ᱨᱮ ᱟᱞᱮ ᱚᱲᱟᱜ ᱢᱮᱱᱟᱜᱼᱟ᱾ ᱟᱨ ᱱᱚᱝᱠᱟ ᱛᱮᱞᱮ ᱪᱟᱞᱟᱜ ᱠᱟᱱᱟ᱾ ᱠᱩᱞᱦᱤ ᱛᱮᱫᱚ ᱛᱮᱦᱮᱧ ᱫᱚ ᱵᱟᱞᱮ ᱪᱟᱞᱟᱜ ᱠᱟᱱᱟ᱾ ᱵᱟᱡᱟᱜ ᱠᱟᱱ ᱛᱟᱞᱮᱭᱟ᱾ ᱯᱟᱨᱠᱚᱢ ᱞᱮ ᱤᱫᱤᱭᱮᱫᱼᱟ ᱛᱚ, ᱚᱱᱟ ᱠᱷᱟᱹᱛᱤᱨ ᱠᱩᱞᱦᱤ ᱛᱮ ᱵᱟᱞᱮ ᱪᱟᱞᱟᱜ ᱠᱟᱱᱟ᱾ ᱵᱟᱠᱷᱟᱱ ᱦᱟᱸᱜ ᱠᱚ ᱠᱚᱭᱚᱜ ᱞᱮᱭᱟ ᱟᱹᱰᱤ ᱡᱳᱨ, ᱞᱟᱹᱭᱟ ᱠᱚ ᱯᱟᱨᱠᱚᱢ ᱤᱫᱤᱭᱟᱛᱮ ᱵᱟᱹᱫᱽ ᱠᱚ ᱪᱟᱞᱟᱜ ᱠᱟᱱᱟ᱾ ᱛᱚ ᱚᱱᱟ ᱠᱷᱟᱹᱛᱤᱨ ᱦᱟᱸᱜ ᱞᱟᱡᱟᱣ ᱧᱚᱜ ᱵᱩᱡᱷᱟᱹᱜ ᱠᱟᱱᱟ᱾ ᱟᱫᱚ ᱚᱱᱟ ᱠᱷᱟᱹᱛᱤᱨ ᱵᱟᱲᱜᱮ ᱵᱟᱲᱜᱮ ᱛᱮᱞᱮ ᱪᱟᱞᱟᱜ ᱠᱟᱱᱟ ᱱᱤᱛᱚᱜ ᱫᱚ᱾ ᱫᱤᱯᱤᱞ ᱩᱛᱟᱹᱨ ᱠᱮᱫ ᱛᱟᱞᱮᱭᱟ ᱱᱚᱜᱼᱚᱭ᱾ ᱟᱨ ᱵᱟᱹᱫᱽ ᱫᱚ ᱚᱱᱮ ᱚᱱᱛᱮ ᱨᱮ ᱥᱩᱨ ᱜᱮᱭᱟ, ᱡᱟᱹᱥᱛᱤ ᱫᱚ ᱵᱟᱭ ᱡᱷᱟᱹᱞᱟ᱾ ᱱᱚᱝᱠᱟ ᱛᱮᱜᱮ, ᱵᱟᱠᱷᱟᱱ ᱵᱟᱲᱜᱮ ᱵᱟᱲᱜᱮ ᱛᱮᱫᱚ ᱦᱮᱡ ᱵᱟᱭ ᱜᱟᱱᱚᱜᱼᱟ ᱥᱮ᱾ ᱟᱨ ᱱᱚᱛᱮ ᱦᱟᱱᱛᱮ ᱠᱷᱟᱹᱞᱟᱹᱜ ᱠᱩᱞᱦᱤ ᱥᱮᱱ ᱤᱫᱤ ᱦᱩᱭᱩᱜ ᱛᱟᱵᱚᱱ ᱫᱚ ᱥᱮ᱾ ᱚᱱᱮ ᱛᱚᱨᱟ ᱵᱟᱹᱫᱽ ᱛᱟᱞᱮ ᱥᱩᱨ ᱜᱮᱭᱟ, ᱡᱟᱹᱥᱛᱤ ᱫᱚ ᱵᱟᱭ ᱡᱷᱟᱹᱞᱟ᱾ ᱵᱟᱲᱜᱮ ᱥᱮᱫ ᱨᱮᱜᱮ ᱞᱟᱹᱭ ᱞᱮᱠᱷᱟᱱ ᱫᱚ᱾ ᱱᱮᱜᱼᱮ ᱱᱚᱰᱮ ᱟᱞᱮ ᱚᱲᱟᱜ ᱱᱚᱜᱼᱚᱭ ᱢᱟᱫ ᱞᱟᱴᱟ ᱥᱮᱱ ᱨᱮ᱾ ᱟᱨ ᱱᱚᱜᱼᱚ ᱱᱚᱛᱮ ᱨᱮ ᱵᱟᱹᱫᱽ᱾ ᱱᱩᱠᱤᱱ ᱢᱩᱡ ᱟᱲᱟᱜ ᱠᱤᱱ ᱯᱟᱸᱡᱟᱭᱮᱫᱼᱟ᱾ ᱱᱮᱛᱟᱨ ᱫᱚ ᱢᱩᱡ ᱟᱲᱟᱜ ᱫᱚ ᱵᱟᱭ ᱚᱢᱚᱱᱚᱜᱼᱟ᱾ ᱢᱩᱡ ᱟᱲᱟᱜ ᱚᱢᱚᱱ ᱚᱱᱛᱮ? ᱚᱢᱚᱱ ᱜᱚᱫ ᱟᱠᱟᱱᱟ᱾ ᱱᱚᱰᱮ ᱫᱚ ᱞᱚᱜᱚᱱ ᱜᱮ ᱚᱢᱚᱱᱚᱜᱼᱟ ᱢᱩᱡ ᱟᱲᱟᱜ᱾ ᱤᱧ ᱫᱚ ᱨᱟᱵᱟᱝ ᱤᱧ ᱠᱟᱱᱟ᱾ ᱛᱚ ᱯᱷᱟᱭᱱᱟᱞᱤ ᱵᱟᱹᱫᱽ ᱞᱮ ᱥᱮᱴᱮᱨ ᱮᱱᱟ᱾ ᱟᱨ ᱱᱩᱠᱤᱱ ᱫᱚ ᱱᱤᱛᱚᱜ ᱠᱤᱱ ᱤᱭᱟᱹ ᱡᱚᱝ ᱠᱟᱱᱟ, ᱥᱟᱢᱴᱟᱣ ᱡᱚᱝ ᱠᱟᱱᱟ ᱠᱤᱱ ᱤᱫᱤ ᱵᱟᱠᱷᱨᱟ᱾ ᱞᱚᱜᱚᱱ ᱞᱚᱜᱚᱱ ᱥᱟᱢᱴᱟᱣ ᱵᱤᱱ, ᱡᱟᱣᱨᱟᱭ ᱵᱤᱱ, ᱛᱚᱞ ᱵᱤᱱ᱾ ᱟᱨ ᱤᱧ ᱫᱚ ᱫᱤᱯᱤᱞ ᱵᱟᱠᱷᱨᱟ ᱠᱷᱟᱹᱞᱤ ᱢᱮᱱᱟᱹᱧᱟ᱾ ᱫᱤᱯᱤᱞ ᱵᱟᱠᱷᱨᱟ ᱜᱮ ᱥᱮ ᱤᱧ ᱢᱟ? ᱦᱳᱭ᱾ ᱦᱳᱭ, ᱤᱧ ᱫᱚ ᱠᱷᱟᱹᱞᱤ ᱫᱤᱯᱤᱞ᱾ ᱜᱚᱜ ᱫᱚ ᱵᱟᱝ, ᱤᱧ ᱫᱚ ᱰᱮᱢᱮᱡᱽ ᱩᱛᱟᱹᱨᱚᱜ ᱟᱹᱧ ᱵᱟᱠᱷᱟᱡ ᱟᱨᱚ᱾ ᱛᱤᱱᱟᱹᱜ ᱠᱟᱛᱮ ᱵᱤᱱ ᱡᱟᱣᱨᱟᱭᱮᱫᱼᱟ? ᱛᱤᱱᱟᱹᱜ ᱠᱟᱛᱮ ᱵᱤᱱ ᱫᱟᱲᱮᱭᱟᱜᱼᱟ? ᱦᱮᱸ? ᱢᱟᱲᱟᱝ ᱫᱚ 10 ᱜᱟᱱᱰᱟ ᱤᱫᱤ ᱦᱩᱭᱩᱜᱼᱟ᱾ 10 ᱜᱟᱱᱰᱟ ᱫᱚ ᱵᱟᱝ, ᱢᱤᱫ ᱯᱚᱱᱟ ᱛᱮ ᱤᱫᱤ ᱵᱤᱱ᱾ ᱵᱟᱵᱟ᱾ ᱦᱮᱸ? ᱦᱟᱹᱛᱤᱧ ᱧᱟᱢ ᱟᱠᱟᱫ ᱢᱤᱫ ᱯᱚᱱ ᱵᱟᱵᱤᱱ ᱤᱫᱤ ᱫᱟᱲᱮᱭᱟᱜᱼᱟ? ᱦᱳᱭ, ᱦᱟᱹᱛᱤ ᱠᱟᱱᱟᱞᱤᱧ ᱵᱟᱝ᱾ ᱦᱟᱹᱛᱤ ᱫᱚ ᱪᱮᱫ? ᱰᱷᱮᱨ ᱰᱷᱮᱨ ᱤᱫᱤ ᱵᱤᱱ᱾ ᱰᱷᱮᱨ ᱰᱷᱮᱨ ᱤᱫᱤ ᱵᱤᱱ, ᱛᱚᱵᱮ ᱥᱮ ᱞᱚᱜᱚᱱ ᱵᱚ ᱪᱟᱵᱟᱭᱟ᱾ ᱱᱚᱣᱟ ᱢᱤᱫ ᱦᱚᱲ ᱤᱫᱤ, ᱱᱚᱣᱟ ᱢᱤᱫ ᱦᱚᱲ ᱤᱫᱤ᱾ ᱵᱟᱢ ᱪᱟᱵᱟ ᱦᱚᱪᱚ᱾ ᱟᱹᱰᱤ ᱦᱮᱢᱟᱞ ᱫᱚ᱾ ᱡᱳᱨ ᱞᱟᱹᱜᱤᱫ᱾ ᱫᱤᱯᱤᱞ ᱫᱟᱲᱮᱭᱟᱜ ᱠᱟᱱᱟᱢ ᱥᱮ ᱵᱟᱝ? ᱟᱹᱰᱤ ᱡᱳᱨ ᱦᱮᱢᱟᱞ ᱵᱟᱠᱷᱟᱱ ᱦᱚᱴᱚᱜ ᱠᱚ ᱨᱟᱹᱯᱩᱫ ᱩᱛᱟᱹᱨᱚᱜᱼᱟ᱾ ᱵᱟᱵᱮᱨ ᱨᱤᱧ ᱫᱤᱯᱤᱞ ᱠᱮᱜᱼᱟ᱾ ᱪᱮᱫ ᱞᱮ? ᱵᱚᱦᱚᱜ ᱠᱚᱢᱟ ᱵᱚᱞᱚ ᱪᱟᱵᱟᱭᱮᱱᱟ᱾ ᱵᱚᱦᱚᱜ ᱜᱮ ᱵᱟᱭ ᱧᱮᱞᱚᱜ ᱠᱟᱱᱟ᱾ ᱮᱴᱟᱜ ᱨᱮ ᱛᱚᱞ ᱠᱷᱟᱱ ᱫᱚ? ᱦᱮᱸ? ᱮᱴᱟᱜ ᱨᱮ ᱛᱚᱞ ᱠᱟᱱᱟ᱾ ᱵᱚᱦᱚᱜ ᱦᱟᱹᱥᱩ ᱠᱟᱱᱟ᱾ ᱛᱚ ᱪᱟᱞᱟᱣ ᱮᱱᱟᱠᱤᱱ ᱵᱟᱹᱦᱩ ᱛᱟᱹᱠᱤᱱ ᱫᱚ᱾ ᱛᱚ ᱤᱱᱟᱹᱜ ᱛᱮ ᱤᱧ ᱢᱤᱫ ᱜᱷᱟᱹᱲᱤᱡ ᱤᱧ ᱜᱤᱛᱤᱡ ᱡᱤᱨᱟᱹᱣ ᱦᱟᱛᱟᱲᱚᱜᱼᱟ᱾ ᱛᱚ ᱛᱤᱨᱮᱠᱤᱱ ᱦᱤᱡᱩᱜ ᱠᱟᱱᱟ ᱦᱟᱸᱜ᱾ ᱛᱚ ᱡᱟᱹᱥᱛᱤ ᱫᱚ ᱵᱟᱭ ᱡᱷᱟᱹᱞᱟ, ᱤᱱᱠᱟᱹ 5 ᱢᱤᱱᱤᱴ ᱜᱟᱱ ᱜᱮ ᱞᱟᱜᱟᱜᱼᱟ ᱦᱟᱸᱜ᱾ 5-6 ᱢᱤᱱᱤᱴ ᱜᱟᱱ ᱜᱮ ᱞᱟᱜᱟᱜᱼᱟ᱾ ᱛᱚ ᱥᱩᱨ ᱜᱮᱭᱟ᱾ ᱛᱚ ᱛᱤᱨᱮᱠᱤᱱ ᱦᱤᱡᱩᱜ ᱠᱟᱱᱟ, ᱤᱱᱟᱹᱜ ᱛᱮ ᱢᱤᱫ ᱜᱷᱟᱹᱲᱤᱡ ᱤᱧ ᱜᱤᱛᱤᱡ ᱡᱤᱨᱟᱹᱣ ᱦᱟᱛᱟᱲᱚᱜᱼᱟ᱾ ᱛᱚ ᱴᱷᱤᱠ ᱜᱮᱭᱟ, ᱛᱚᱵᱮ ᱦᱮᱡ ᱞᱮᱱ ᱜᱮᱠᱤᱱ ᱦᱟᱸᱜ, ᱤᱱᱟᱹ ᱯᱚᱨᱮ ᱟᱨᱚᱧ ᱫᱤᱯᱤᱞ ᱟᱹᱠᱤᱱᱟ᱾ ᱟᱹᱰᱤ ᱴᱟᱴᱠᱟ ᱵᱤᱱ ᱨᱩᱣᱟᱹᱲ ᱜᱚᱫ ᱮᱱ ᱫᱚ ᱟᱹᱵᱤᱱ ᱫᱚ ᱪᱮᱫ ᱢᱮᱥᱤᱱ ᱞᱮᱠᱟ ᱵᱤᱱ ᱪᱟᱞᱟᱣ ᱮᱱᱟ ᱥᱮ ᱪᱮᱫ? ᱟᱹᱰᱤ ᱴᱟᱴᱠᱟ ᱵᱤᱱ ᱨᱩᱣᱟᱹᱲ ᱮᱱ ᱫᱚ ᱢᱮᱥᱤᱱ ᱞᱮᱠᱟ ᱵᱤᱱ ᱪᱟᱞᱟᱣ ᱮᱱᱟ ᱥᱮ ᱪᱮᱫ? 5 ᱢᱤᱱᱤᱴ ᱦᱚᱸ ᱟᱹᱣᱨᱤ ᱦᱩᱭ ᱛᱮᱜᱮ ᱥᱚᱸᱜᱮ ᱵᱤᱱ ᱨᱩᱣᱟᱹᱲ ᱮᱱᱟ᱾ ᱟᱨ ᱚᱱᱠᱟᱛᱮ ᱵᱟᱝᱢᱟ ᱦᱟᱸᱜ ᱱᱚᱰᱮ ᱵᱤᱱ ᱜᱤᱛᱤᱡ ᱡᱤᱨᱟᱹᱣ ᱦᱚᱪᱚᱧ ᱞᱟᱹᱜᱤᱫ, ᱞᱟᱹᱭᱮᱫ ᱵᱤᱱ ᱯᱟᱨᱠᱚᱢ ᱚᱱᱟ ᱠᱷᱟᱹᱛᱤᱨ ᱵᱤᱱ ᱟᱹᱜᱩ ᱟᱠᱟᱫ ᱫᱤᱧᱟ᱾ ᱟᱨ ᱢᱤᱫ ᱜᱷᱟᱹᱲᱤᱡ ᱦᱚᱸ ᱡᱤᱨᱟᱹᱣ ᱜᱮ ᱵᱟᱹᱧ ᱧᱟᱢᱮᱫᱼᱟ, ᱥᱚᱸᱜᱮ ᱴᱟᱴᱠᱟ ᱵᱤᱱ ᱨᱩᱣᱟᱹᱲ ᱠᱟᱱᱟ᱾ ᱦᱮᱸ, ᱴᱟᱴᱠᱟ ᱵᱤᱱ ᱨᱩᱣᱟᱹᱲ ᱠᱟᱱᱟ, ᱪᱤᱠᱟᱹᱛᱮ ᱡᱤᱨᱟᱹᱣ ᱤᱧ ᱧᱟᱢᱟ ᱢᱤᱫ ᱜᱷᱟᱹᱲᱤᱡ? ᱱᱩᱠᱤᱱ ᱯᱮ ᱧᱮᱞᱮᱫ ᱠᱤᱱ ᱜᱮᱭᱟ ᱥᱮ, ᱱᱚᱝᱠᱟ ᱛᱮᱫᱚ ᱟᱨᱚ ᱛᱟᱦᱚᱸ ᱱᱩᱠᱤᱱ ᱫᱚ ᱛᱟᱦᱚᱸ ᱨᱩᱣᱟᱹ ᱦᱚᱪᱚᱭᱤᱧᱟ ᱠᱤᱱ ᱱᱩᱠᱤᱱ ᱫᱚ ᱯᱩᱨᱟᱹ᱾ ᱟᱹᱰᱤ ᱡᱳᱨ ᱨᱩᱣᱟᱹ ᱦᱚᱸᱠᱤᱱ ᱵᱟᱲᱦᱟᱣ ᱦᱚᱪᱚᱭᱟ᱾ ᱡᱟᱹᱥᱛᱤ ᱞᱮᱱᱠᱷᱟᱱ ᱟᱫᱚ ᱫᱟᱠᱟ ᱦᱚᱸᱞᱤᱧ ᱥᱩᱨᱟᱢ ᱫᱚ ᱱᱟᱦᱟᱜ᱾ ᱪᱮᱫ ᱦᱚᱸ ᱵᱟᱭ ᱠᱟᱹᱢᱤ᱾ ᱪᱮᱫ ᱫᱟᱠᱟ ᱵᱤᱱ ᱥᱩᱨᱤᱧᱟ ᱡᱟᱹᱥᱛᱤ ᱞᱮᱱᱠᱷᱟᱱ? ᱟᱢ ᱛᱮ ᱡᱚᱢ ᱦᱚᱸ ᱵᱟᱭ ᱦᱩᱭᱩᱜ ᱛᱟᱢᱟ᱾ ᱟᱡᱚ ᱦᱩᱭᱩᱜ ᱛᱟᱵᱤᱱᱟ, ᱟᱡᱚ᱾ ᱛᱚ ᱱᱚᱰᱮᱱᱟᱜ ᱡᱷᱟᱸᱠᱟ ᱫᱚᱠᱤᱱ ᱤᱫᱤ ᱪᱟᱵᱟ ᱠᱮᱜᱼᱟ, ᱟᱨ ᱱᱤᱛᱚᱜ ᱫᱚ ᱦᱟᱱᱮ ᱦᱟᱸᱰᱮᱱᱟᱜ ᱢᱮᱱᱟᱜ ᱛᱟᱞᱮᱭᱟ᱾ ᱦᱟᱱᱮ ᱛᱚᱨᱟ ᱚᱱᱟ ᱵᱟᱨᱭᱟ ᱢᱮᱱᱟᱜᱼᱟ, ᱵᱟᱨᱭᱟ ᱫᱚ ᱵᱟᱝ, ᱯᱮᱭᱟ ᱢᱮᱱᱟᱜᱼᱟ, ᱮᱠ, ᱫᱩᱭ, ᱛᱤᱱ᱾ ᱛᱚ ᱱᱤᱛᱚᱜ ᱫᱚ ᱠᱟᱹᱴᱤᱡ ᱞᱮ ᱱᱟᱥᱛᱟ ᱧᱚᱜᱚᱜᱼᱟ, ᱱᱟᱥᱛᱟ ᱠᱤᱱ ᱟᱹᱜᱩ ᱟᱠᱟᱫ ᱛᱟᱞᱮᱭᱟ᱾ ᱛᱚ ᱪᱮᱫ ᱱᱟᱥᱛᱟ ᱠᱤᱱ ᱟᱹᱜᱩ ᱟᱠᱟᱫ ᱫᱮᱠᱷᱟᱣ ᱟᱯᱮ ᱠᱟᱹᱱᱟᱹᱧ ᱦᱟᱸᱜ᱾ ᱛᱚ ᱡᱩᱫᱤ ᱚᱱᱟ ᱱᱟᱥᱛᱟ ᱯᱮ ᱧᱮᱞᱟ ᱥᱮ ᱦᱟᱸᱜ ᱠᱟᱹᱴᱤᱡ ᱯᱮ ᱟᱸᱥ ᱧᱚᱜᱚᱜ ᱜᱮᱭᱟ ᱦᱟᱸᱜ᱾ ᱱᱚᱜᱼᱚᱭ ᱛᱚᱨᱟ ᱟᱢᱲᱟ ᱵᱤᱞᱤ᱾ ᱡᱟᱦᱟᱸᱭ ᱠᱚ ᱡᱩᱫᱤ ᱩᱞᱤ ᱫᱟᱜ ᱯᱮ ᱩᱫ ᱠᱮᱜᱼᱟ, ᱠᱚᱢᱮᱱᱴ ᱟᱛᱮ ᱞᱟᱹᱭ ᱯᱮ᱾ ᱠᱚᱢᱮᱱᱴ ᱟᱛᱮ ᱞᱟᱹᱭ ᱯᱮ᱾ ᱟᱢᱲᱟ ᱵᱤᱞᱤ ᱱᱚᱜᱼᱚᱭ ᱛᱟᱨᱟ᱾ ᱠᱚᱭᱚᱜ ᱠᱟᱜ ᱞᱤᱧ᱾ ᱦᱩᱭᱩᱜ ᱠᱟᱱᱟ᱾ ᱩᱞᱤ ᱫᱟᱜ ᱠᱚ ᱱᱩᱠᱤᱱ ᱠᱤᱱ ᱠᱚᱭᱚᱜ ᱠᱟᱜ ᱱᱚᱜᱼᱚᱭ ᱛᱟᱨᱟ᱾ ᱩᱞᱤ ᱫᱟᱜ ᱠᱚᱞᱤᱧ ᱩᱫᱮᱭᱟ ᱵᱟᱭ ᱵᱟᱦᱨᱮ᱾ ᱚᱱᱮ ᱚᱱᱟ ᱫᱟᱨᱮ ᱢᱤᱫᱴᱤᱡ᱾ ᱛᱤ ᱨᱮ ᱡᱮ ᱥᱤᱯᱤ ᱦᱩᱭᱟᱭ ᱠᱷᱟᱹᱞᱤ᱾ ᱴᱷᱤᱠ ᱜᱮᱭᱟ ᱛᱚᱵᱮ, ᱪᱚᱞᱚ ᱡᱚᱢ ᱞᱮᱜᱮ ᱱᱤᱛᱚᱜ, ᱟᱨ ᱤᱱᱟᱹ ᱯᱚᱨᱮ ᱞᱚᱜᱚᱱ ᱞᱚᱜᱚᱱ ᱤᱫᱤᱭᱟᱞᱮ᱾ ᱪᱚᱞᱚ ᱱᱤᱛᱚᱜ ᱯᱩᱨᱟᱹ ᱡᱳᱨ ᱵᱤᱱ, ᱱᱚᱣᱟ ᱤᱫᱤ ᱪᱟᱵᱟᱭ ᱵᱤᱱ ᱵᱟᱨ ᱯᱮ ᱫᱷᱟᱣ ᱛᱮᱜᱮ᱾ ᱫᱩ, ᱪᱟᱞᱟᱜ ᱵᱤᱱ᱾ ᱫᱟᱠᱟ ᱟᱹᱜᱩᱣᱟᱹᱧ ᱵᱤᱱ ᱱᱤᱛᱚᱜ, ᱫᱟᱠᱟ ᱨᱮᱸᱜᱮᱡ ᱠᱤᱫᱤᱧᱟ ᱟᱹᱰᱤ ᱡᱳᱨ᱾ ᱦᱳᱭ᱾ ᱴᱟᱭᱤᱢ ᱟᱹᱰᱤ ᱜᱟᱱ ᱦᱩᱭᱱᱟ ᱥᱮ? ᱱᱤᱛᱚᱜ ᱟᱨ ᱪᱮᱫ ᱠᱚ? ᱪᱮᱫ ᱫᱟᱠᱟ ᱠᱚ, ᱩᱛᱩ ᱠᱚ? A few moments later. ᱛᱚ, ᱱᱚᱜᱼᱚᱭ ᱛᱟᱨᱟ ᱫᱟᱠᱟ ᱠᱤᱱ ᱟᱹᱜᱩᱣᱟᱫ ᱫᱤᱧᱟ᱾ ᱟᱨ ᱟᱹᱠᱤᱱ ᱦᱚᱸ ᱵᱟᱹᱠᱤᱱ ᱡᱚᱢ ᱛᱟᱨᱟ ᱟᱠᱟᱫᱼᱟ, ᱟᱹᱠᱤᱱ ᱦᱚᱸ ᱱᱚᱰᱮ ᱜᱮᱠᱤᱱ ᱡᱚᱢᱟ ᱞᱟᱹᱭᱮᱫ ᱟᱹᱠᱤᱱ᱾ ᱮᱠᱞᱟ ᱜᱮ ᱱᱟᱦᱟᱜ᱾ ᱦᱳᱭ, ᱱᱚᱜᱼᱚᱭ ᱛᱟᱨᱟ ᱟᱹᱞᱩ ᱩᱛᱩ, ᱟᱹᱞᱩ ᱵᱷᱟᱡᱟ᱾ ᱟᱹᱞᱤᱧ ᱞᱤᱧ᱾ ᱟᱨ ᱱᱚᱜᱼᱚᱭ ᱛᱟᱨᱟ ᱱᱚᱣᱟ ᱫᱚ, ᱱᱚᱣᱟ ᱦᱚᱸ ᱟᱹᱞᱩ ᱜᱮ, ᱟᱹᱞᱩ ᱟᱨ ᱨᱚᱦᱚᱲ ᱦᱟᱹᱠᱩ ᱢᱤᱫ ᱴᱷᱮᱱ ᱥᱤᱯᱤ ᱜᱟᱰ ᱜᱩᱰ᱾ ᱫᱟᱠᱟ ᱡᱚᱢ ᱞᱮᱱᱠᱷᱟᱱ ᱯᱩᱨᱟᱹ ᱨᱮᱭᱟᱲ ᱜᱮ ᱵᱩᱡᱷᱟᱹᱣ ᱮᱱᱟ ᱱᱤᱛᱚᱜ ᱫᱚ, ᱯᱩᱨᱟᱹ ᱦᱤᱸᱥᱤᱫ ᱦᱤᱸᱥᱤᱫ ᱦᱚᱭᱮᱜᱼᱟ, ᱥᱩᱭᱩᱲ ᱥᱩᱭᱩᱲ᱾ ᱯᱩᱨᱟᱹ ᱨᱮᱭᱟᱲ ᱠᱟᱱᱟ ᱟᱹᱰᱤ ᱡᱳᱨ᱾ ᱱᱤᱛᱚᱜ ᱫᱚ ᱟᱫᱚ ᱚᱲᱟᱜ ᱞᱮ ᱪᱟᱞᱟᱜᱼᱟ, ᱛᱚ ᱟᱹᱰᱤ ᱜᱟᱱ ᱞᱮ ᱠᱟᱹᱢᱤ ᱠᱮᱫᱼᱟ ᱛᱮᱦᱮᱧ ᱫᱚ᱾ ᱟᱨ ᱴᱟᱭᱤᱢ ᱦᱚᱸ ᱟᱹᱰᱤ ᱜᱟᱱ ᱜᱮ ᱦᱩᱭᱱᱟ, ᱟᱹᱭᱩᱵ ᱜᱚᱫ ᱮᱱᱟ, 4:30 ᱵᱟᱡᱮ ᱦᱩᱭᱱᱟ᱾ ᱛᱚ ᱱᱤᱛᱚᱜ ᱫᱚ ᱚᱲᱟᱜ ᱞᱮ ᱪᱟᱞᱟᱜᱼᱟ, ᱱᱮᱜᱼᱮ ᱱᱤᱭᱟᱹ ᱜᱮ ᱞᱟᱥᱴ ᱦᱟᱸᱜ, ᱱᱤᱭᱟᱹᱴᱟᱜ, ᱱᱤᱭᱟᱹ ᱞᱮ ᱤᱫᱤ ᱞᱮᱠᱷᱟᱱ ᱟᱫᱚ ᱦᱩᱭᱱᱟ ᱚᱲᱟᱜ ᱛᱮᱦᱮᱧ ᱫᱚ᱾ ᱵᱮᱲᱟ ᱠᱚ ᱰᱩᱵᱩᱡ ᱜᱚᱫᱚᱜ ᱠᱟᱱᱟ ᱦᱟᱹᱱᱤ ᱦᱟᱱᱛᱮ ᱨᱮ, ᱛᱚ ᱟᱹᱭᱩᱵ ᱜᱚᱫ ᱮᱱ ᱜᱮᱭᱟ᱾ ᱱᱮᱛᱟᱨ ᱢᱟ 4 ᱵᱟᱡᱮ ᱠᱷᱟᱱ ᱜᱮ ᱟᱹᱭᱩᱵᱚᱜ ᱠᱟᱱᱟ, 4:30 ᱵᱟᱡᱮ ᱠᱷᱟᱱ ᱜᱮ ᱵᱮᱲᱟ ᱰᱩᱵᱩᱡ ᱜᱚᱫᱚᱜ ᱠᱟᱱᱟ᱾ ᱱᱮᱛᱟᱨ ᱢᱟ ᱠᱷᱟᱴᱩ ᱵᱮᱲᱟ ᱠᱟᱱᱟ ᱥᱮ, ᱛᱚ ᱚᱱᱟ ᱠᱷᱟᱹᱛᱤᱨ ᱦᱟᱸᱜ ᱴᱟᱴᱠᱟ ᱜᱮ ᱵᱮᱲᱟ ᱰᱩᱵᱩᱡᱚᱜ ᱠᱟᱱᱟ᱾ ᱟᱨ ᱱᱤᱛᱚᱜ ᱫᱚ ᱚᱲᱟᱜ ᱞᱮ ᱪᱟᱞᱟᱜᱼᱟ, ᱱᱤᱭᱟᱹ ᱜᱮ ᱞᱟᱥᱴ᱾ ᱪᱚᱞᱚ ᱟᱫᱚ ᱥᱟᱢᱴᱟᱣ ᱵᱤᱱ ᱱᱚᱣᱟ ᱠᱚ᱾ ᱟᱹᱭᱩᱵ ᱩᱛᱟᱹᱨ ᱮᱱᱟ, ᱵᱮᱲᱟ ᱠᱚ ᱰᱩᱵᱩᱡ ᱪᱟᱵᱟᱭᱮᱱᱟ, ᱵᱮᱲᱟ ᱦᱚᱸ ᱠᱟᱹᱡ ᱦᱚᱸ ᱵᱟᱭ ᱧᱮᱞᱚᱜ ᱠᱟᱱᱟ᱾ ᱱᱚᱛᱮ ᱨᱮ ᱵᱮᱲᱟ ᱰᱩᱵᱩᱡᱚᱜᱼᱟ, ᱵᱟᱭ ᱧᱮᱞᱚᱜ ᱠᱟᱱᱟ᱾ ᱟᱹᱰᱤ ᱟᱹᱭᱩᱵ ᱫᱷᱟᱹᱨᱤᱡ ᱞᱮ ᱠᱟᱹᱢᱤ ᱠᱮᱜᱼᱟ᱾ 5 ᱵᱟᱡᱮ ᱫᱷᱟᱹᱨᱤᱡ ᱞᱮ ᱠᱟᱹᱢᱤ ᱟᱠᱟᱫ, ᱛᱚ ᱟᱹᱰᱤ ᱜᱷᱟᱹᱲᱤᱡ ᱞᱮ ᱠᱟᱹᱢᱤ ᱠᱮᱜᱼᱟ ᱛᱮᱦᱮᱧ ᱫᱚ᱾ ᱱᱩᱱᱟᱹᱜ ᱟᱹᱭᱩᱵ ᱫᱷᱟᱹᱨᱤᱡ ᱫᱚ ᱛᱮᱦᱮᱧ ᱞᱮ ᱠᱟᱹᱢᱤᱭᱟ᱾ ᱜᱚᱴᱟ ᱢᱚᱞᱚᱝ ᱤᱧ ᱥᱤᱞᱟᱹᱣ ᱠᱮᱫᱟ᱾ ᱦᱮᱸ? ᱪᱤᱠᱟᱹᱭᱮᱱᱟ? ᱯᱩᱨᱟᱹ ᱵᱮᱲᱟ ᱠᱚ ᱰᱩᱵᱩᱡ ᱪᱟᱵᱟᱭᱮᱱᱟ᱾ ᱛᱚ ᱛᱮᱦᱮᱧ ᱮᱱᱟ ᱱᱩᱱᱟᱹᱜ ᱜᱷᱟᱹᱲᱤᱡ ᱞᱮ ᱠᱟᱹᱢᱤᱭᱮᱫᱼᱟ ᱟᱹᱭᱩᱵ ᱫᱷᱟᱹᱨᱤᱡ᱾ ᱵᱮᱲᱟ ᱠᱚ ᱰᱩᱵᱩᱡ ᱮᱱᱟ, ᱪᱟᱸᱫᱚ ᱠᱚ ᱦᱟᱹᱥᱩᱨ ᱮᱱᱟ᱾ ᱥᱩᱨ ᱨᱮᱫᱚ ᱚᱲᱟᱜ ᱥᱩᱨ ᱜᱮᱭᱟ ᱛᱚ, ᱚᱲᱟᱜ ᱥᱩᱨ ᱜᱮᱭᱟ ᱛᱚ, ᱚᱱᱟ ᱠᱷᱟᱹᱛᱤᱨ ᱱᱩᱱᱟᱹᱜ ᱜᱷᱟᱹᱲᱤᱡ ᱫᱚᱞᱮ ᱠᱟᱹᱢᱤ ᱠᱮᱜᱼᱟ᱾ ᱫᱟᱠᱟ ᱩᱛᱩ ᱪᱚᱸᱫᱟ ᱦᱩᱭᱩᱜᱼᱟ ᱥᱮ᱾ ᱟᱨ ᱩᱢ ᱦᱚᱸ ᱵᱟᱞᱮ ᱩᱢ ᱞᱮᱱᱟ ᱛᱮᱦᱮᱧ ᱫᱚ᱾ ᱛᱮᱦᱮᱧ ᱫᱚ ᱵᱟᱞᱮ ᱩᱢᱩᱜᱼᱟ, ᱛᱮᱦᱮᱧ ᱫᱚ ᱟᱹᱨᱩᱵ ᱵᱟᱲᱟ ᱠᱟᱱᱟ ᱥᱮ, ᱢᱤᱫ ᱫᱤᱱ ᱪᱷᱟᱰᱟ ᱢᱤᱫ ᱫᱤᱱ ᱞᱮ ᱩᱢᱩᱜᱼᱟ᱾ ᱨᱟᱵᱟᱝ ᱠᱟᱱᱟ᱾ ᱛᱮᱦᱮᱧ ᱫᱚ ᱨᱟᱵᱟᱝᱟ ᱦᱟᱸᱜ, ᱱᱤᱛᱚᱜ ᱢᱟ ᱥᱮᱱ ᱠᱟᱛᱮ ᱢᱟ ᱟᱹᱭᱩᱵᱚᱜᱼᱟ ᱛᱚ᱾ ᱥᱮᱱ, ᱢᱟᱱᱮ, ᱟᱹᱭᱩᱵ ᱩᱛᱟᱹᱨ ᱮᱱᱟ, ᱟᱫᱚ ᱪᱮᱫ ᱮᱢ ᱪᱤᱠᱟᱹᱭᱟ? ᱱᱤᱛᱚᱜ ᱫᱚ ᱨᱟᱵᱟᱝᱟ ᱯᱩᱨᱟᱹ ᱦᱟᱸᱜ, ᱟᱫᱚ ᱵᱟᱞᱮ ᱩᱢᱩᱜᱼᱟ ᱛᱮᱦᱮᱧ ᱫᱚ, ᱪᱮᱫ ᱮᱢ ᱪᱤᱠᱟᱹ ᱫᱟᱲᱮᱭᱟᱜᱼᱟ? ᱯᱟᱨᱠᱚᱢ ᱫᱚ ᱵᱟᱹᱜᱤ ᱦᱚᱴᱚ ᱠᱟᱜ ᱢᱮ᱾ ᱟᱹᱨᱩᱵ ᱵᱟᱲᱟ ᱵᱟᱞᱮ ᱟᱹᱨᱩᱵ ᱵᱟᱲᱟᱜᱼᱟ᱾ ᱯᱟᱨᱠᱚᱢ ᱫᱚ ᱵᱟᱹᱜᱤ ᱦᱚᱴᱚ ᱠᱟᱜ ᱢᱮ᱾ ᱦᱳᱭ, ᱜᱟᱯᱟᱢ ᱤᱫᱤᱭᱟ᱾ ᱯᱟᱨᱠᱚᱢ ᱫᱚᱞᱮ ᱵᱟᱹᱜᱤ ᱦᱚᱴᱚᱣᱟᱜ ᱠᱟᱱᱟ, ᱵᱟᱞᱮ ᱤᱫᱤᱭᱮᱫᱼᱟ᱾ ᱱᱚᱜᱼᱚ ᱱᱚᱛᱮ ᱨᱮ ᱠᱷᱟᱹᱨᱟᱹᱭ ᱢᱮᱱᱟᱜᱼᱟ, ᱱᱚᱛᱮ ᱨᱮ ᱤᱭᱟᱹ ᱥᱮᱫ ᱨᱮ᱾ ᱢᱟᱨᱟᱝ ᱵᱟ ᱱᱚᱛᱮ ᱨᱮ ᱠᱷᱟᱹᱨᱟᱹᱭ ᱵᱮᱱᱟᱣ ᱠᱟᱱᱟ ᱱᱚᱰᱮ᱾ ᱟᱫᱚ ᱚᱸᱰᱮ ᱜᱮ ᱯᱟᱨᱠᱚᱢ ᱫᱚᱞᱮ ᱵᱟᱹᱜᱤᱭᱟᱜ ᱠᱟᱱᱟ᱾ ᱜᱟᱯᱟ ᱞᱮ ᱦᱤᱡᱩᱜᱼᱟ ᱛᱚ ᱟᱨᱚ ᱦᱟᱸᱜ᱾ ᱫᱤᱱ ᱛᱤᱱᱟᱹᱜ ᱯᱟᱨᱠᱚᱢ ᱟᱹᱜᱩᱭᱟ ᱵᱟᱠᱷᱟᱱ ᱤᱫᱤ ᱦᱤᱡᱩᱜ ᱥᱮᱱᱚᱜ ᱢᱩᱥᱠᱤᱞ ᱜᱮᱭᱟ᱾ ᱴᱷᱤᱠ ᱜᱮᱭᱟ ᱛᱚᱵᱮ, ᱛᱮᱦᱮᱧᱟᱜ ᱵᱷᱤᱰᱤᱭᱳ ᱫᱚ ᱱᱚᱰᱮ ᱜᱮᱧ ᱢᱩᱪᱟᱹᱫ ᱠᱟᱜ ᱠᱟᱱᱟ᱾ ᱟᱨ ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ ᱛᱟᱵᱚᱱ ᱯᱮ᱾ ᱟᱨ ᱪᱮᱱᱮᱞ ᱨᱮ ᱡᱩᱫᱤ ᱯᱮ ᱱᱟᱣᱟ ᱜᱮ ᱛᱟᱵᱚᱱᱟ, ᱪᱮᱱᱮᱞ ᱛᱟᱵᱚᱱ ᱥᱟᱵᱥᱠᱨᱟᱭᱤᱵ ᱯᱮ᱾ ᱴᱷᱤᱠ ᱜᱮᱭᱟ, ᱵᱟᱭ ᱵᱟᱭ, ᱡᱚᱦᱟᱨ ᱜᱮ᱾ ᱡᱚᱦᱟᱨ ᱜᱮ, ᱞᱟᱹᱭ ᱢᱮ᱾ ᱡᱚᱦᱟᱨ ᱜᱮ, ᱡᱚᱦᱟᱨ ᱜᱮ᱾